ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱚ ᱢᱮᱱᱠᱷᱟᱱ ᱛᱮᱦᱮᱧ ᱦᱚᱸ ᱢᱤᱫ ᱱᱟᱣᱟ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ᱾ ᱚᱠᱚᱭ ᱥᱚᱸᱜᱮ ᱵᱚᱱ ᱜᱟᱛᱮᱜ ᱠᱟᱱᱟ? ᱤᱱᱴᱟᱨᱱᱮᱥᱱᱟᱞ ᱨᱮᱱ ᱠᱷᱤᱞᱟᱲᱤ ᱥᱚᱸᱜᱮ᱾ ᱟᱨ ᱞᱟᱦᱟᱛᱮ ᱪᱤᱞᱤ ᱥᱚᱸᱜᱮ ᱵᱚᱱ ᱜᱟᱛᱮᱜ ᱠᱟᱱ ᱛᱟᱦᱮᱱᱟ? ᱱᱤᱭᱟᱹ ᱠᱚᱨᱮᱱ ᱯᱟᱛᱟᱨ ᱪᱟᱴᱩᱣᱟᱹ ᱧᱩ ᱵᱩᱞ ᱦᱚᱲ ᱥᱚᱸᱜᱮ, ᱵᱟᱝ? ᱥᱚᱝᱜᱚᱴᱷᱚᱱ ᱦᱚᱲ ᱫᱚᱧ ᱢᱮᱛᱟ ᱠᱚ ᱠᱟᱱᱟ ᱧᱩ ᱵᱩᱞ ᱦᱚᱲ᱾ ᱠᱩᱠᱢᱩ ᱛᱮᱭ ᱪᱟᱞᱟᱣᱱᱟᱭ, ᱥᱚᱝᱜᱚᱴᱷᱚᱱ ᱨᱮᱭ ᱥᱚᱸᱜᱮ ᱠᱮᱫᱟ, ᱜᱚᱴᱷᱚᱱ ᱠᱮᱫᱟᱭ, ᱟᱨᱦᱚᱸ ᱜᱟᱯᱟ ᱢᱮᱭᱟᱝ ᱮ ᱧᱩ ᱪᱟᱵᱟ ᱠᱮᱫᱟ, ᱵᱟᱝ? ᱱᱚᱣᱟ ᱪᱟᱵᱟᱜᱼᱟ ᱜᱚᱝᱠᱮ ᱠᱚ? ᱱᱚᱣᱟ ᱫᱚ ᱨᱤᱞᱟᱹᱢᱟᱞᱟ ᱚᱞ ᱛᱚᱞ ᱛᱮ ᱴᱟᱨᱦᱟᱣ᱾ ᱟᱨ ᱱᱚᱣᱟ ᱜᱮᱠᱚ ᱢᱮᱛᱟᱜ ᱠᱟᱱᱟ᱾ ᱠᱮᱡᱤ ᱴᱩ ᱯᱤᱡᱤ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱥᱮᱪᱮᱫ ᱨᱮᱱᱟᱜ ᱠᱟᱹᱢᱤ ᱦᱚᱨᱟ ᱥᱟᱱᱟᱢ ᱴᱚᱴᱷᱟ ᱠᱚᱨᱮ ᱜᱮ ᱦᱩᱭᱩᱜ ᱢᱟ᱾ ᱟᱨ ᱚᱱᱟ ᱠᱚ ᱤᱫᱤ ᱠᱟᱛᱮ ᱜᱮ ᱪᱟᱞᱟᱱ 22 ᱚᱠᱴᱳᱵᱚᱨ ᱦᱤᱞᱳᱜ ᱫᱚᱠᱠᱷᱤᱱ ᱫᱤᱱᱟᱡᱽᱯᱩᱨ ᱡᱮᱞᱟ ᱨᱮᱱᱟᱜ ᱱᱚᱱᱫᱚᱱᱯᱩᱨ ᱨᱮ ᱥᱟᱱᱛᱟᱲ ᱡᱮᱜᱮᱛ ᱵᱤᱨᱫᱟᱹᱜᱟᱲ ᱤᱭᱩᱱᱤᱭᱚᱱ ᱤᱫᱤ ᱠᱟᱛᱮ ᱢᱤᱫ ᱡᱟᱹᱨᱩᱲᱟᱱ ᱜᱟᱯᱟᱞᱢᱟᱨᱟᱣ ᱦᱩᱭ ᱥᱟᱹᱛ ᱮᱱᱟ᱾ ᱩᱱ ᱦᱤᱞᱳᱜ ᱱᱚᱣᱟ ᱜᱟᱯᱟᱞᱢᱟᱨᱟᱣ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱨᱮᱱ ᱪᱮᱭᱟᱨᱢᱮᱱ ᱨᱚᱵᱤᱱ ᱢᱟᱱᱰᱤ, ᱯᱨᱮᱥᱤᱰᱮᱱᱴ ᱥᱚᱫᱚᱱ ᱦᱟᱸᱥᱫᱟ, ᱞᱩᱛᱤᱯ ᱠᱤᱥᱠᱩ ᱵᱷᱟᱭᱤᱥ ᱯᱨᱮᱥᱤᱰᱮᱱᱴ, ᱨᱚᱢᱮᱱ ᱢᱟᱱᱰᱤ ᱥᱮᱠᱨᱮᱴᱟᱨᱤ, ᱡᱳᱥᱮᱯ ᱢᱟᱱᱰᱤ ᱵᱷᱚᱭᱮᱥ ᱥᱮᱠᱨᱮᱴᱟᱨᱤ᱾ ᱚᱱᱟ ᱥᱟᱶ ᱥᱟᱶᱛᱮ ᱥᱚᱦᱚᱨ ᱥᱮᱴᱮᱨ ᱛᱟᱦᱮᱸ ᱠᱟᱱᱟ ᱢᱟᱞᱫᱟ ᱡᱮᱞᱟ ᱯᱨᱮᱥᱤᱰᱮᱱᱴ ᱥᱨᱤᱠᱟᱱᱛᱚ ᱠᱤᱥᱠᱩ, ᱢᱩᱱᱥᱤ ᱢᱟᱱᱰᱤ ᱢᱟᱞᱫᱟ ᱡᱮᱞᱟ ᱥᱮᱠᱨᱮᱴᱟᱨᱤ, ᱡᱤᱛ ᱥᱚᱨᱮᱱ ᱢᱟᱞᱫᱟ ᱡᱮᱞᱟ ᱴᱨᱮᱡᱟᱨᱟᱨ᱾ ᱚᱱᱟ ᱥᱟᱶ ᱥᱟᱶᱛᱮ ᱩᱱ ᱦᱤᱞᱳᱜ ᱱᱚᱣᱟ ᱜᱟᱯᱟᱞᱢᱟᱨᱟᱣ ᱨᱮ ᱥᱚᱦᱚᱨ ᱥᱮᱴᱮᱨ ᱨᱮᱠᱚ ᱛᱟᱦᱮᱸ ᱠᱟᱱᱟ ᱥᱟᱱᱛᱟᱲ ᱤᱭᱩᱱᱤᱵᱷᱟᱨᱥᱤᱴᱤ ᱠᱮᱢᱯᱟᱥ ᱨᱮᱱ ᱟᱨᱦᱚᱸ ᱟᱹᱰᱤ ᱟᱭᱢᱟ ᱢᱟᱪᱮᱛ ᱢᱟᱪᱮᱛᱟᱹᱱᱤ ᱠᱚᱦᱚᱸ᱾ ᱛᱟᱭ, ᱠᱳᱱᱳ ᱦᱚᱭᱨᱟᱱ ᱵᱟᱝ ᱦᱩᱭᱩᱜ ᱛᱟᱭ, ᱱᱚᱝᱠᱟᱱᱟᱜ ᱠᱟᱹᱢᱤᱧ ᱪᱮᱫ ᱮᱭᱟ᱾ ᱪᱮᱫᱟᱜ ᱚᱱᱟ ᱟᱹᱞᱛᱩ ᱯᱷᱟᱹᱞᱛᱩ ᱠᱟᱹᱢᱤ ᱫᱚ ᱤᱧᱤᱧ ᱪᱮᱫ ᱮᱭᱟ? ᱡᱟᱛᱮ ᱜᱤᱫᱽᱨᱟᱹᱭ ᱱᱟᱥᱟᱣ, ᱟᱨ ᱜᱤᱫᱽᱨᱟᱹ ᱱᱟᱥᱟᱣ ᱢᱟᱱᱮ ᱫᱚ ᱟᱢᱮᱢ ᱱᱟᱥᱟᱣᱟ᱾ ᱜᱤᱫᱽᱨᱟᱹᱭ ᱵᱟᱹᱲᱤᱡ ᱮᱱ ᱛᱟᱢᱟ ᱢᱮᱱᱠᱷᱟᱱ ᱟᱢᱮᱢ ᱵᱟᱹᱲᱤᱡ ᱮᱱᱟ, ᱜᱤᱫᱽᱨᱟᱹᱭ ᱢᱚᱡᱽ ᱮᱱ ᱛᱟᱢᱟ ᱢᱮᱱᱠᱷᱟᱱ ᱟᱢᱮᱢ ᱢᱚᱡᱽ ᱮᱱᱟ, ᱟᱹᱛᱩ ᱦᱚᱸ ᱢᱚᱡᱽ ᱮᱱᱟ, ᱥᱚᱢᱟᱡᱽ ᱦᱚᱸ ᱢᱚᱡᱽ ᱮᱱᱟ, ᱡᱚᱛᱚ ᱢᱚᱡᱚᱜᱼᱟ᱾ ᱱᱚᱜᱼᱚᱭ ᱡᱮ ᱛᱤᱦᱤᱧ ᱱᱩᱭ ᱜᱚᱢᱠᱮ ᱡᱮ ᱱᱩᱱ ᱢᱟᱨᱟᱝ ᱡᱤᱱᱤᱥᱮ ᱟᱵᱚᱭ ᱱᱚᱜᱼᱚᱭ ᱥᱟᱜᱟᱲ ᱟᱹᱜᱩᱣᱟᱜ ᱵᱚᱱ, ᱪᱤᱠᱟᱛᱮ ᱥᱟᱜᱟᱲ ᱟᱹᱜᱩᱣᱟᱜ ᱵᱚᱱᱟ? ᱢᱮᱫ ᱢᱟᱨᱥᱟᱞ ᱦᱮᱱᱟᱭ ᱛᱮᱜᱮ ᱛᱚ᱾ ᱡᱩᱫᱤ ᱢᱮᱫ ᱢᱟᱨᱥᱟᱞ ᱜᱮ ᱡᱩᱫᱤ ᱵᱟᱝ ᱛᱟᱦᱮᱸ ᱠᱚᱜ ᱛᱟᱭᱟ, ᱟᱹᱜᱩ ᱠᱮᱭᱟᱭ? ᱵᱟᱲᱟᱭ ᱠᱮᱭᱟ ᱵᱚᱱ? ᱵᱚᱱ ᱵᱟᱲᱟᱭ ᱠᱮᱭᱟ᱾ ᱚᱱᱟ ᱛᱮᱜᱮ ᱵᱚᱱ ᱵᱟᱲᱟᱭ ᱫᱟᱲᱮᱭᱟᱜ ᱠᱟᱱᱟ ᱛᱮᱦᱮᱧ᱾ ᱚᱱᱟ ᱢᱟ ᱟᱪᱪᱷᱟ ᱵᱟᱵᱚᱱ ᱵᱩᱡᱷᱟᱹᱣᱟ ᱟᱭᱢᱟ ᱦᱚᱲ᱾ ᱟᱵᱚᱣᱟᱜ ᱱᱚᱜᱼᱚᱭ ᱢᱮᱫ ᱦᱮᱱᱟᱜ, ᱵᱟᱵᱟᱨ ᱜᱚᱴᱮᱡ, ᱢᱤᱫᱴᱟᱝ ᱦᱚᱲᱟᱜ ᱜᱮ ᱵᱟᱨᱭᱟ ᱢᱮᱫ᱾ ᱡᱩᱫᱤ ᱟᱵᱚᱣᱟᱜ ᱠᱟᱬᱟ ᱜᱮ ᱛᱟᱦᱮᱸ ᱠᱚᱜᱼᱟ, ᱪᱮᱫ ᱞᱮᱠᱟ ᱵᱟᱲᱟ ᱠᱚᱜᱼᱟ ᱵᱚᱱ? ᱧᱮᱞ ᱠᱟᱜ ᱠᱚᱜᱮᱭᱟ ᱵᱚᱱ, ᱚᱠᱟ ᱥᱮᱫ ᱪᱚᱧ ᱪᱟᱞᱟᱜ ᱠᱟᱱ, ᱴᱷᱮᱸᱜᱟ ᱛᱮ ᱦᱟᱹᱛᱲᱟᱹᱣ ᱦᱟᱹᱛᱲᱟᱹᱣ ᱛᱮ ᱡᱤᱱᱤᱥ ᱥᱮᱸᱫᱽᱨᱟᱭ ᱦᱩᱭᱩᱜᱼᱟ᱾ ᱴᱷᱤᱠ ᱩᱱᱤ ᱜᱤᱫᱽᱨᱟᱹ ᱦᱚᱸ ᱩᱱ ᱫᱤᱱ ᱦᱤᱞᱳᱜ ᱚᱱᱠᱟᱭ ᱦᱟᱹᱛᱲᱟᱹᱣᱟ, ᱠᱟᱨᱚᱱ ᱩᱱᱤ ᱢᱟ ᱥᱤᱠᱷᱱᱟᱹᱛ ᱜᱮ ᱵᱟᱭ ᱧᱟᱢ ᱟᱠᱟᱫ, ᱥᱚᱴᱷᱤᱠ ᱥᱤᱠᱷᱱᱟᱹᱛ ᱦᱚᱸ ᱵᱟᱭ ᱦᱟᱢᱮᱴ ᱟᱠᱟᱫ᱾ ᱩᱱᱤ ᱜᱤᱫᱽᱨᱟᱹ ᱦᱚᱸ ᱚᱱᱠᱟᱭ ᱦᱟᱹᱛᱲᱟᱹᱣᱟ ᱡᱮ ᱱᱟᱛᱮᱭ ᱧᱮᱞᱮ ᱠᱟᱱᱟ ᱟᱯᱟᱛ ᱛᱮᱫ ᱨᱮᱦᱮ ᱨᱮᱦᱮ, ᱮᱸᱜᱟᱛ ᱛᱮᱫ ᱦᱚᱸ ᱦᱟᱱᱛᱮ ᱟᱴᱮᱫ ᱨᱮ ᱥᱟᱴᱟᱣ ᱟᱠᱟᱱ, ᱦᱟᱱᱛᱮ ᱵᱮᱨᱳᱡᱽᱜᱟᱨ ᱜᱮᱭᱟᱭ, ᱛᱟᱦᱞᱮ ᱚᱠᱟ ᱠᱷᱚᱱ ᱪᱮᱫ ᱮ ᱪᱤᱠᱟᱹᱭᱟ? ᱩᱱ ᱫᱤᱱ ᱦᱤᱞᱳᱜ ᱥᱚᱡᱟᱭ ᱩᱱᱤ ᱜᱤᱫᱽᱨᱟᱹ ᱮᱸᱜᱟᱛ ᱟᱨ ᱟᱯᱟᱛ ᱠᱷᱚᱱ ᱟᱡ ᱜᱮ ᱞᱟᱦᱟᱨᱮ ᱦᱚᱴᱚᱜ ᱨᱮ ᱵᱟᱵᱮᱨ ᱡᱚᱱᱚᱜᱼᱟ, ᱜᱚᱡᱚᱜᱼᱟᱭ᱾ ᱤᱱᱟᱹ ᱪᱷᱟᱲᱟ ᱟᱨ ᱪᱮᱫ ᱦᱚᱸ ᱰᱤᱥᱤᱥᱚᱱ ᱟᱨ ᱯᱷᱟᱭᱥᱟᱞᱟ ᱵᱟᱭ ᱦᱟᱛᱟᱣ ᱫᱟᱲᱮᱭᱟᱜᱼᱟ᱾ ᱛᱟᱦᱞᱮ ᱚᱠᱟᱨᱮ ᱥᱩᱠ ᱯᱮ ᱵᱩᱡᱷᱟᱹᱣᱟ? ᱚᱠᱟᱨᱮ ᱥᱩᱠᱮᱢ ᱵᱩᱡᱷᱟᱹᱣᱟ? ᱚᱠᱟᱨᱮ ᱟᱢ ᱞᱟᱦᱟᱨᱮ ᱜᱩᱡᱩᱜ ᱨᱮᱱᱟᱜ ᱫᱚᱨᱠᱟᱨ, ᱚᱱᱟ ᱡᱟᱭᱜᱟ ᱨᱮ ᱜᱤᱫᱽᱨᱟᱹ ᱜᱮ ᱞᱟᱦᱟᱨᱮ ᱜᱚᱡ ᱢᱟ᱾ ᱛᱟᱦᱞᱮ ᱱᱚᱛᱮ ᱢᱟᱢ ᱨᱮᱦᱮ ᱨᱮᱦᱮᱡ ᱠᱟᱱ, ᱛᱟᱦᱞᱮ ᱢᱮᱱ ᱵᱩᱡᱷᱟᱹᱣ ᱢᱮ ᱴᱷᱮᱞᱟ, ᱪᱮᱫ ᱚᱵᱚᱥᱛᱟ ᱦᱩᱭᱩᱜᱼᱟ ᱩᱱ ᱫᱤᱱ ᱦᱤᱞᱳᱜ᱾ ᱛᱚ ᱟᱯᱮ ᱱᱤᱭᱟᱹ ᱵᱟᱯᱮ ᱠᱷᱚᱡᱚᱜ ᱠᱟᱱ ᱠᱷᱟᱡ, ᱛᱚ ᱠᱚᱢ ᱥᱮ ᱠᱚᱢ ᱡᱚᱛᱚ ᱦᱚᱲ ᱱᱤᱛᱚᱜ ᱫᱚ ᱪᱮᱛᱚᱱᱚᱜ ᱯᱮ᱾ ᱟᱨ ᱪᱮᱛᱚᱱ ᱠᱟᱛᱮ ᱠᱚᱢ ᱥᱮ ᱠᱚᱢ ᱡᱟᱦᱟᱸ ᱛᱤᱱᱟᱹᱜ ᱜᱤᱫᱟᱹᱨ ᱟᱨ ᱯᱤᱫᱟᱹᱨ ᱢᱮᱱᱟᱜ ᱟᱠᱟᱫ ᱠᱚᱣᱟ, ᱦᱮᱸ, ᱡᱮᱢᱚᱱ ᱚᱲᱟᱜ ᱨᱮ ᱫᱤᱵᱟᱹ ᱯᱮ ᱡᱮᱨᱮᱫ ᱫᱟ, ᱚᱱᱟ ᱢᱟᱨᱥᱟᱞ ᱵᱚᱛᱚᱨ ᱛᱮ ᱡᱮᱢᱚᱱ ᱧᱩᱛᱟᱹ ᱫᱟᱹᱲ ᱫᱟ, ᱟᱯᱮ ᱨᱮᱱ ᱜᱤᱫᱽᱨᱟᱹ ᱡᱩᱫᱤ ᱠᱚ ᱥᱤᱠᱷᱱᱟᱹᱛ ᱛᱮᱠᱚ ᱢᱟᱨᱥᱟᱞᱚᱜᱼᱟ, ᱛᱚ ᱚᱱᱟ ᱢᱟᱨᱥᱟᱞ ᱵᱚᱛᱚᱨ ᱛᱮ ᱠᱚᱢ ᱥᱮ ᱠᱚᱢ ᱥᱚᱢᱟᱡᱽ ᱢᱚᱡᱚᱜ᱾ ᱟᱨ ᱟᱯᱮ ᱱᱚᱣᱟ ᱱᱚᱱᱫᱚᱱᱯᱩᱨ ᱟᱛᱳ ᱠᱚ ᱪᱤᱱᱦᱟᱹᱣᱟ, ᱧᱮᱞ ᱧᱟᱢᱟ ᱠᱚ ᱢᱤᱫ ᱦᱚᱲ ᱠᱟᱠᱷᱟᱱᱟᱜ ᱛᱮᱜᱮ᱾ ᱱᱤᱛᱚᱜ ᱳᱭᱮᱥᱴ ᱵᱮᱝᱜᱚᱞ ᱢᱤᱫ ᱦᱚᱲ ᱠᱟᱠᱷᱟᱱᱟᱜ ᱛᱮᱜᱮ ᱛᱮᱠᱚ ᱪᱤᱱᱦᱟᱹᱣ ᱫᱟ᱾ ᱪᱮᱫ ᱟᱵᱚ ᱡᱚᱛᱚ ᱦᱚᱲ ᱞᱟᱜᱟᱣ ᱞᱮᱱᱟ? ᱵᱟᱝ ᱞᱟᱜᱟᱣ ᱞᱮᱱᱟ᱾ ᱛᱟᱦᱞᱮ ᱢᱤᱫ ᱦᱚᱲ ᱛᱮᱜᱮ ᱠᱚ ᱪᱤᱱᱦᱟᱹᱣ ᱫᱟ ᱡᱮ ᱵᱟᱝ, ᱵᱟᱝᱜᱟᱞ ᱨᱮ ᱱᱚᱝᱠᱟᱱ ᱦᱚᱲ ᱢᱤᱫᱴᱮᱱ ᱢᱮᱱᱟᱭᱟ᱾ ᱛᱚ ᱱᱤᱭᱟᱹ ᱜᱩᱱᱟᱹᱱᱚᱜ ᱦᱩᱭᱩᱜᱼᱟ᱾ ᱟᱨᱮ ᱵᱷᱟᱹᱭ, ᱪᱟᱹᱠᱨᱤ ᱵᱟᱭ ᱧᱟᱢ ᱠᱮᱫ ᱛᱮᱫᱚ ᱪᱤᱠᱟᱹᱭᱮᱱᱟ? ᱢᱤᱫᱴᱮᱱ ᱵᱷᱟᱜᱮ ᱵᱮᱵᱽᱥᱟ ᱫᱟᱲᱮᱭᱟᱜᱼᱟ, ᱢᱤᱫᱴᱟᱝ ᱵᱷᱟᱜᱮ ᱡᱟᱦᱟᱱᱟᱜ ᱮ ᱵᱮᱨᱮᱫ ᱫᱟᱲᱮᱭᱟᱜᱼᱟ, ᱛᱚᱵᱩ ᱛᱚ ᱨᱳᱡᱽᱜᱟᱨ ᱦᱤᱡᱩᱜᱚᱜᱼᱟ᱾ ᱪᱮᱫ ᱡᱩᱫᱤ ᱠᱚᱢ ᱥᱮ ᱠᱚᱢ ᱩᱱᱤ ᱪᱮᱫ ᱦᱚᱸ ᱵᱟᱭ ᱵᱟᱰᱟᱭᱟ, ᱡᱩᱫᱤ 5 ᱴᱟᱠᱟ ᱨᱮᱱᱟᱜ ᱮ ᱵᱟᱡᱟᱨ ᱠᱮᱫᱟ ᱟᱨ 50 ᱴᱟᱠᱟ ᱠᱚ ᱮᱢᱟᱣᱟᱫᱮᱭᱟ, ᱛᱟᱦᱞᱮ 50 ᱴᱟᱠᱟ ᱨᱮ ᱩᱱᱤ ᱛᱤᱱᱟᱹᱜ ᱮ ᱨᱩᱣᱟᱹᱲᱮᱭᱟ, ᱚᱱᱟ ᱦᱤᱥᱟᱹᱵ ᱛᱮᱜᱮ ᱡᱩᱫᱤ ᱟᱱ ᱢᱟᱸᱫᱟ ᱩᱛᱟᱹᱨᱚᱜᱼᱟ, ᱛᱟᱦᱞᱮ ᱠᱷᱟᱱ ᱩᱱᱤ ᱪᱮᱫ ᱮ ᱪᱤᱠᱟᱹᱭᱟ ᱡᱤᱵᱚᱱ ᱨᱮ? ᱪᱮᱫ ᱦᱚᱸ ᱵᱟᱭ ᱪᱤᱠᱟᱹᱭᱟ᱾ ᱚᱱᱟ ᱛᱮᱜᱮ ᱤᱧ ᱫᱚᱧ ᱢᱮᱱᱟ, ᱡᱩᱫᱤ ᱟᱢ ᱥᱤᱧ ᱪᱟᱸᱫᱚ ᱞᱮᱠᱟ, ᱱᱚᱣᱟ ᱥᱮᱨᱢᱟ ᱨᱮᱱ ᱥᱤᱧ ᱪᱟᱸᱫᱚ ᱞᱮᱠᱟ ᱡᱩᱫᱤ ᱫᱷᱟᱹᱨᱛᱤ ᱨᱮ ᱢᱟᱨᱥᱟᱞ ᱪᱷᱤᱴᱭᱟᱹᱨᱮᱢ ᱢᱮᱱᱮᱫ ᱠᱟᱱ ᱠᱷᱟᱡ ᱫᱚ, ᱛᱚᱵᱮ ᱟᱢ ᱢᱟᱲᱟᱝ ᱨᱮ ᱩᱱᱤ ᱥᱤᱧ ᱪᱟᱸᱫᱚ ᱞᱮᱠᱟ ᱦᱟᱹᱱᱤ ᱧᱮᱞᱚᱜ ᱠᱟᱱ, ᱢᱟᱲᱟᱝ ᱨᱮ ᱩᱱᱤ ᱞᱮᱠᱟ ᱟᱢ ᱡᱩᱞ ᱞᱮᱱ ᱢᱮ, ᱡᱩᱞᱩᱜ ᱢᱮ᱾ ᱟᱨ ᱵᱟᱢ ᱡᱩᱞᱩᱜ ᱠᱷᱟᱡ ᱛᱚ ᱪᱮᱫ ᱦᱩᱭᱩᱜᱼᱟ? ᱳᱭ ᱚᱱᱟ ᱫᱷᱚᱥᱟ ᱵᱮᱨᱟᱢ ᱜᱮ ᱚᱱᱟ ᱧᱩᱛ ᱫᱷᱚᱥᱟ ᱵᱮᱨᱟᱢ ᱜᱮ ᱦᱩᱭᱩᱜᱼᱟ᱾ ᱪᱮᱫᱟᱜ? ᱢᱤᱫᱴᱮᱱ ᱠᱟᱛᱷᱟ ᱟᱵᱚ ᱡᱚᱛᱚ ᱦᱚᱲ ᱠᱚᱲᱟ ᱠᱩᱲᱤ ᱠᱚ ᱯᱟᱲᱦᱟᱣ ᱟᱠᱟᱫ ᱛᱟᱵᱚᱱᱟ ᱡᱮ ᱥᱤᱧ ᱪᱟᱸᱫᱳᱣᱟᱜ ᱫᱚ ᱢᱟᱨᱥᱟᱞ ᱦᱮᱱᱟᱜᱼᱟ ᱟᱨ ᱧᱤᱫᱟᱹ ᱪᱟᱸᱫᱳᱣᱟᱜ ᱫᱚ ᱢᱟᱨᱥᱟᱞ ᱪᱷᱟᱹᱴᱭᱟᱹᱨᱚᱜᱼᱟ᱾ ᱛᱚ ᱦᱚᱸᱜᱼᱚᱭ ᱡᱮ ᱰᱤᱜᱽ ᱰᱤᱜᱽ ᱪᱮᱫ ᱞᱮᱠᱟ ᱟᱵᱚ ᱦᱟᱹᱛᱲᱟᱹᱣ ᱵᱟᱲᱟᱭ ᱵᱟᱝ ᱦᱩᱭᱩᱜ ᱠᱟᱱ ᱛᱟᱵᱚᱱᱟ ᱫᱤᱱ ᱵᱮᱲᱟ ᱨᱮ, ᱚᱱᱠᱟ ᱡᱟᱛᱮ ᱦᱟᱹᱛᱲᱟᱹᱣ ᱡᱟᱭᱜᱟ ᱨᱮ ᱟᱵᱚ ᱵᱟᱵᱚᱱ ᱛᱟᱦᱮᱱᱟ᱾ ᱟᱨ ᱵᱟᱝᱠᱷᱟᱱ ᱡᱮᱢᱱᱤ ᱧᱩᱛᱩᱜᱼᱟ, ᱛᱮᱢᱱᱤ ᱦᱟᱹᱛᱲᱟᱹᱣ ᱵᱟᱲᱟᱭ ᱦᱩᱭᱩᱜ ᱠᱟᱱ ᱛᱟᱵᱚᱱᱟ᱾ ᱤᱧ ᱦᱚᱧ ᱜᱩᱱᱟᱹᱱ ᱞᱮᱱᱟ, ᱡᱟ ᱜᱚᱢᱠᱮ ᱞᱟᱹᱭ ᱠᱮᱫᱟ, ᱢᱟᱹᱡᱷᱟᱹᱞ ᱜᱚᱢᱠᱮ, ᱰᱮ ᱰᱮ ᱠᱩᱠᱢᱩ ᱛᱟᱦᱮᱸ ᱠᱟᱱ ᱛᱟᱞᱮᱭᱟ, ᱛᱩᱲᱤ ᱵᱟᱦᱟ ᱤᱱᱟᱹ ᱦᱚᱸ ᱵᱟᱝ, ᱧᱟᱝ ᱧᱮᱞ ᱧᱟᱢ ᱠᱟᱱᱟ, ᱵᱮᱱᱟᱣ ᱠᱟᱜ ᱞᱟᱝ᱾ ᱵᱮᱱᱟᱣ ᱞᱮᱢ ᱪᱷᱩᱴᱟᱹᱣ ᱞᱮᱱᱠᱷᱟᱱ ᱫᱚ ᱟᱹᱰᱤ ᱞᱟᱹᱴᱩᱢ ᱵᱮᱱᱟᱣᱟ᱾ ᱟᱨᱮᱢ ᱜᱤᱛᱤᱡ ᱠᱚᱜ ᱠᱷᱟᱡ ᱠᱩᱠᱢᱩ ᱛᱮᱫᱚ ᱪᱮᱫ ᱵᱮᱱᱟᱣᱟ? ᱵᱮᱱᱟᱜᱼᱟ? ᱟᱫᱚ ᱟᱵᱚᱨᱮᱱ ᱦᱚᱲ ᱫᱚ ᱧᱩ ᱵᱩᱞ ᱠᱟᱛᱮᱢ ᱥᱤᱫᱟᱹ ᱠᱟᱹᱱᱦᱩ ᱦᱩᱞᱮᱢ ᱠᱩᱠᱢᱩᱭᱮᱫᱟ, ᱟᱫᱚᱢ ᱢᱮᱱᱫᱟ, "ᱞᱟᱹᱲᱦᱟᱹᱭᱚᱜ ᱠᱟᱱᱟ᱾" ᱵᱷᱤᱛᱮᱢ ᱠᱚᱞᱥᱟᱭᱮᱫᱟ, ᱟᱫᱚᱢ ᱢᱮᱱᱫᱟ, "ᱤᱧ ᱞᱟᱹᱲᱦᱟᱹᱭᱚᱜ ᱠᱟᱱ ᱫᱚ ᱪᱮᱫ?" ᱦᱮᱸ? ᱞᱟᱹᱲᱦᱟᱹᱭᱚᱜ ᱠᱟᱱᱟ ᱵᱚᱱ᱾ ᱟᱫᱚ ᱵᱚᱞᱮ, ᱟᱫᱚ ᱱᱚᱣᱟ ᱞᱟᱹᱲᱦᱟᱹᱭ ᱫᱚ ᱫᱤᱞ ᱫᱟᱲᱮ, ᱦᱚᱲᱢᱚ ᱫᱟᱲᱮ ᱞᱟᱹᱲᱦᱟᱹᱭ ᱵᱟᱝ ᱠᱟᱱᱟ, ᱱᱚᱣᱟ ᱫᱚ ᱪᱮᱫ? ᱟᱹᱠᱤᱞ ᱫᱟᱲᱮ᱾ ᱟᱨ ᱱᱚᱣᱟ ᱜᱮᱭ ᱢᱮᱱᱫᱟ, ᱪᱤᱞᱤ ᱵᱮᱱᱟᱜ ᱮᱢ ᱢᱮᱱᱫᱟ? ᱞᱟᱹᱭ ᱠᱟᱜ ᱨᱮᱜᱮᱧ ᱛᱷᱚᱲᱟ᱾ ᱪᱤᱞᱤ ᱵᱮᱱᱟᱜ ᱮᱢ ᱢᱮᱱᱫᱟ? ᱟᱢ ᱡᱩᱫᱤ ᱵᱮᱱᱟᱜ ᱥᱟᱱᱟ ᱢᱮᱭᱟ, ᱛᱤ ᱠᱟᱸᱰᱟ ᱡᱟᱸᱜᱟ ᱫᱚ ᱵᱟᱝ ᱵᱮᱱᱟᱜ ᱛᱟᱢᱟ, ᱜᱮᱭᱟᱱ ᱵᱮᱱᱟᱜ ᱛᱟᱢᱟ᱾ ᱪᱮᱫ ᱵᱚᱱ ᱥᱮᱨᱮᱧ ᱫᱟ? ᱢᱩᱪᱟᱹᱫ ᱨᱮᱫᱚ ᱵᱚᱱ ᱢᱮᱱᱫᱟ, "ᱢᱚᱱᱮ ᱢᱮᱫ ᱵᱷᱩᱥᱟᱹᱲ ᱠᱚᱜ ᱛᱤᱧ ᱢᱟ, ᱵᱩᱜᱤ ᱵᱟᱹᱲᱤᱡ ᱤᱧ ᱵᱤᱪᱟᱹᱨ ᱫᱟᱲᱮᱭᱟᱜ ᱢᱟ", ᱵᱟᱝ? ᱜᱩᱨᱩ ᱜᱚᱢᱠᱮ ᱚᱞ ᱠᱟᱜᱼᱟ᱾ ᱦᱚᱲ ᱫᱚ ᱧᱚᱦᱚᱲ ᱧᱚᱦᱚᱲᱮᱢ ᱥᱮᱨᱮᱧ ᱠᱮᱫᱟ, ᱢᱩᱪᱟᱹᱫ ᱨᱮ ᱪᱮᱫ ᱠᱟᱱᱟ ᱚᱱᱟ ᱪᱟᱵᱟᱭᱮᱱᱟ᱾ ᱪᱮᱫ? ᱤᱱᱟᱹ ᱜᱮᱛᱚ? ᱦᱮᱸ? ᱢᱚᱱᱮ ᱢᱮᱫ ᱫᱚ ᱪᱮᱫ ᱦᱚᱸ ᱵᱟᱢ ᱧᱮᱞᱟ, ᱚᱠᱟᱨᱮ ᱦᱮᱱᱟᱜᱼᱟ? ᱛᱩᱱᱩᱢ ᱵᱟᱲᱟᱭᱟᱢ, ᱧᱮᱞ ᱧᱟᱢᱟᱢ? ᱛᱚ ᱚᱱᱟᱛᱮᱧ ᱢᱮᱱᱫᱟ, ᱱᱚᱰᱮ ᱱᱚᱝᱠᱟᱱ ᱠᱟᱛᱷᱟᱭ ᱚᱞ ᱟᱠᱟᱫᱟ ᱩᱱᱤ, ᱡᱮ ᱟᱢ 20ᱴᱤ ᱵᱷᱟᱥᱟ ᱛᱮᱢ ᱯᱟᱲᱦᱟᱣ ᱫᱟᱲᱮᱭᱟᱜ ᱠᱟᱱᱟ᱾ ᱪᱮᱫ? ᱵᱟᱝᱞᱟ, ᱦᱤᱱᱫᱤ, ᱩᱲᱤᱭᱟ, ᱤᱝᱞᱤᱥ ᱟᱨ ᱛᱟᱢᱤᱞ, ᱥᱟᱱᱟᱢ ᱠᱤᱪᱷᱩ ᱵᱷᱚᱨᱟᱣ ᱠᱟᱫᱟᱭ᱾ 20ᱴᱤ ᱥᱟᱵᱡᱮᱠᱴ ᱢᱮᱱᱟᱜᱼᱟ, ᱚᱠᱟᱴᱟᱜ ᱛᱮᱢ ᱯᱟᱲᱦᱟᱣᱟ? ᱛᱟᱦᱚᱞᱮ ᱚᱱᱟ ᱥᱮᱫ ᱞᱮᱠᱟᱛᱮᱭ ᱢᱮᱱᱫᱟ ᱡᱮ ᱩᱱᱤᱭ ᱢᱮᱱᱫᱟ, ᱟᱹᱰᱤ ᱢᱟᱨᱟᱝ ᱠᱟᱛᱷᱟ ᱵᱟᱹᱧ ᱞᱟᱹᱭ ᱠᱮᱫᱟ, ᱢᱟᱹᱫᱟᱹᱲᱤᱭᱟᱹ ᱥᱟᱵᱡᱮᱠᱴ ᱵᱟᱹᱱᱩᱜᱼᱟ᱾ ᱵᱷᱟᱨᱚᱛ ᱤᱱᱴᱟᱨᱱᱮᱥᱱᱟᱞ ᱨᱮ ᱢᱟᱹᱫᱟᱹᱲᱤᱭᱟᱹ ᱥᱟᱵᱡᱮᱠᱴ ᱵᱟᱹᱱᱩᱜᱼᱟ, ᱠᱤᱱᱛᱩ ᱱᱚᱰᱮ ᱞᱟᱹᱭᱫᱟ ᱢᱟᱹᱫᱟᱹᱲᱤᱭᱟᱹ ᱥᱟᱵᱡᱮᱠᱴ ᱢᱮᱱᱟᱜᱼᱟ᱾ ᱪᱮᱫ ᱞᱮᱠᱟ ᱢᱟᱹᱫᱟᱹᱲᱤᱭᱟᱹ? ᱴᱨᱮᱰᱤᱥᱚᱱᱟᱞ ᱠᱟᱞᱪᱟᱨ ᱛᱟᱦᱮᱱ ᱠᱷᱟᱱ, ᱱᱚᱰᱮ ᱢᱮᱱᱫᱟ ᱟᱨᱴ ᱞᱟᱭᱤᱠ ᱢᱤᱣᱡᱤᱠ, ᱢᱟᱱᱮ ᱱᱤᱝᱠᱟᱱ ᱠᱟᱛᱷᱟ ᱵᱚᱱ ᱠᱟᱹᱢᱤ ᱵᱚᱱ ᱩᱪᱟᱹᱱ ᱟᱹᱜᱩ ᱟᱠᱟᱫᱼᱟ᱾ ᱛᱚ ᱛᱮᱦᱮᱧ ᱟᱵᱚ ᱢᱟᱵᱚᱱ ᱧᱮᱞᱟ, ᱟᱨ ᱱᱚᱣᱟ ᱠᱩᱠᱢᱩ ᱟᱵᱚ ᱵᱚᱱ ᱥᱟᱹᱨᱤᱭᱟ᱾ ᱨᱤᱞᱟᱹᱢᱟᱞᱟ ᱥᱟᱱᱛᱟᱲ ᱥᱚᱢᱟᱡᱽ, ᱡᱟᱦᱟᱸ ᱫᱚ ᱥᱩᱨᱡᱚ ᱥᱤᱝ ᱵᱮᱥᱨᱟ, ᱟᱨᱚ ᱫᱷᱚᱨᱚᱢ ᱜᱟᱲ, ᱞᱤᱞᱤ ᱵᱤᱪᱤ ᱪᱟᱢᱯᱟ, ᱵᱟᱫᱚᱞᱤ ᱠᱚᱧᱰᱟ, ᱫᱟᱭᱟ ᱜᱮ ᱜᱟᱲ ᱵᱚᱱ ᱵᱟᱹᱜᱤᱭᱟᱫᱟ᱾ ᱱᱚᱣᱟ ᱪᱮᱫ ᱨᱮ ᱟᱹᱜᱩ ᱠᱮᱫᱟ? ᱵᱤᱨᱫᱟᱹᱜᱟᱲ ᱨᱮ᱾ ᱟᱨ ᱚᱱᱟ ᱚᱠᱟᱨᱮ ᱛᱷᱟᱯᱚᱱ ᱱᱟ? ᱱᱚᱱᱫᱚᱱᱯᱩᱨ ᱟᱛᱳ ᱨᱮ᱾ ᱥᱟᱱᱛᱟᱞ ᱜᱷᱟᱴᱥᱤᱞᱟ ᱨᱮᱫᱚ ᱵᱟᱵᱚᱱ ᱞᱟᱹᱭᱟ, ᱪᱮᱫ ᱫᱚᱠᱠᱷᱤᱱ ᱫᱤᱱᱟᱡᱽᱯᱩᱨ ᱨᱮ ᱱᱚᱱᱫᱚᱱᱯᱩᱨ ᱟᱛᱳ ᱵᱚᱱ ᱛᱷᱟᱯᱚᱱ ᱠᱮᱫᱟ᱾ ᱛᱟᱦᱚᱞᱮ ᱱᱚᱣᱟ ᱱᱚᱜᱼᱚᱭ ᱡᱮ ᱟᱵᱚ ᱛᱟᱞᱟᱨᱮ ᱱᱚᱜᱼᱚᱭ ᱡᱮ ᱞᱟᱹᱴᱩ ᱞᱟᱹᱴᱩ ᱟᱹᱭᱩᱨᱤᱭᱟᱹ ᱵᱟᱝᱠᱚ ᱛᱟᱦᱮᱸ ᱠᱟᱱᱛᱮ ᱵᱟᱝᱠᱚ ᱛᱷᱟᱯᱚᱱ ᱫᱟᱲᱮᱭᱟᱜᱼᱟ᱾ ᱟᱫᱚ ᱛᱤᱦᱤᱧ ᱟᱵᱚ ᱱᱚᱣᱟ KG 1 ᱠᱷᱚᱱ, ᱜᱤᱫᱽᱨᱟᱹ ᱠᱟᱹᱴᱤᱡ ᱠᱷᱚᱱ ᱢᱟᱥᱴᱟᱨᱚᱜ ᱫᱷᱟᱹᱵᱤᱡ ᱯᱟᱲᱦᱟᱣ 2000 ᱱᱚᱜᱼᱚᱭ ᱥᱟᱢᱟᱝ 2 ᱢᱟᱥ ᱯᱟᱨᱚᱢ ᱜᱮ 22 ᱨᱮᱠᱚ ᱮᱛᱚᱦᱚᱵ ᱮᱫᱟ᱾ ᱟᱨ ᱱᱚᱣᱟ ᱥᱟᱛᱟᱢ ᱫᱚ ᱢᱟᱹᱱᱟᱱ ᱠᱟᱜᱚᱡᱽ ᱠᱚ ᱮᱢᱟ ᱟᱠᱟᱫ ᱞᱮᱭᱟ, ᱥᱴᱮᱡᱽ ᱥᱟᱢᱟᱝ ᱪᱮᱭᱟᱨ᱾ ᱟᱫᱚ ᱚᱱᱟ ᱠᱟᱜᱚᱡᱽ ᱥᱩᱨᱡᱚ ᱥᱤᱝ ᱦᱟᱛ ᱛᱮ ᱮᱢ ᱠᱟᱱᱟ᱾ ᱟᱨ ᱱᱚᱣᱟ ᱨᱮᱜᱮ ᱚᱞ ᱢᱮᱱᱟᱜᱼᱟ, 2022 ᱨᱮ KG 1 ᱠᱷᱚᱱ PG ᱫᱷᱟᱹᱵᱤᱡ ᱠᱚᱲᱟ ᱠᱩᱲᱤ ᱠᱚ ᱯᱟᱲᱦᱟᱜ ᱛᱟᱵᱚᱱᱟ᱾ ᱚᱱᱟ ᱥᱟᱶ ᱛᱮᱠᱚ ᱯᱟᱲᱦᱟᱜ ᱛᱟᱵᱚᱱᱟ ᱞᱟᱹᱴᱩ ᱞᱟᱹᱴᱩ, ᱟᱵᱚ ᱵᱚᱱ ᱪᱮᱫ ᱵᱚᱱ ᱟᱸᱡᱚᱢ ᱮᱫᱟ, ᱢᱟᱹᱫᱟᱹᱲᱤᱭᱟᱹ ᱱᱟᱪᱚᱱᱤᱭᱟᱹ ᱰᱤᱜᱽᱨᱤ ᱵᱟᱹᱱᱩᱜᱼᱟ, ᱱᱚᱰᱮ ᱢᱮᱱᱟᱜᱼᱟ᱾ ᱟᱸᱡᱚᱢ ᱠᱟᱜ ᱯᱮ ᱜᱚᱢᱠᱮ ᱠᱚ? ᱟᱵᱮᱱ ᱵᱮᱱ ᱢᱮᱱᱮᱫᱟ ᱪᱮᱫ ᱪᱮᱫ ᱥᱟᱱᱟᱭᱮᱫ ᱢᱮᱭᱟ, ᱛᱚ ᱱᱚᱰᱮᱭ ᱢᱮᱱᱫᱟ ᱟᱢ ᱪᱤᱞᱤ ᱵᱮᱱᱟᱜ ᱥᱟᱱᱟᱭᱮᱫ ᱢᱮᱭᱟ᱾ ᱟᱵᱮᱱ ᱛᱮᱞᱟ ᱠᱩᱠᱞᱤ ᱞᱤᱧ ᱞᱟᱹᱭ ᱠᱮᱫᱟ, ᱵᱮᱱ ᱪᱮᱫ ᱠᱚ ᱪᱮᱫ ᱟᱠᱚ ᱠᱟᱱᱟ, ᱟᱨ ᱟᱹᱞᱤᱧ ᱞᱤᱧ ᱢᱮᱱᱫᱟ ᱪᱮᱫ ᱵᱮᱱᱟᱜ ᱥᱟᱱᱟᱭᱮᱫ ᱵᱮᱱᱟ᱾ ᱛᱟᱦᱞᱮ ᱵᱟᱨᱭᱟ ᱠᱟᱛᱷᱟ ᱟᱹᱰᱤ ᱥᱟᱺᱜᱤᱧ ᱜᱮᱭᱟ᱾ ᱱᱤᱛᱤᱥᱟᱭ ᱢᱮᱱᱫᱟ ᱥᱟᱦᱟᱱ ᱟᱹᱠᱷᱨᱤᱧ ᱠᱷᱚᱱ ᱮᱦᱚᱵ ᱠᱟᱛᱮ ᱤᱧᱡᱤᱱᱤᱭᱟᱨ, ᱰᱚᱠᱴᱚᱨ, IAS, IPS ᱦᱚᱧ ᱵᱮᱱᱟᱣ ᱠᱚᱣᱟ᱾ ᱯᱮ ᱦᱚᱲ ᱜᱚᱢᱠᱮ ᱠᱚ ᱟᱸᱡᱚᱢ ᱠᱮᱫᱟ ᱵᱟᱝ? ᱩᱱᱤ ᱚᱠᱚᱭ ᱥᱮᱱ ᱠᱟᱱᱟ? Foreign country, US, America, Harvard University, MPA ᱠᱚᱨᱟᱣ ᱠᱮᱫᱟ, ᱯᱟᱵᱽᱞᱤᱠ ᱮᱰᱢᱤᱱᱤᱥᱴᱨᱮᱥᱚᱱ, ᱪᱤᱞᱤ ᱦᱩᱭᱱᱟ? ᱤᱠᱳᱱᱚᱢᱤᱥᱴ, ᱰᱚᱠᱴᱚᱨ ᱚᱢᱚᱨᱛᱚ ᱥᱮᱱᱮ ᱠᱚᱯᱤ ᱠᱮᱫᱮᱭᱟ, ᱟᱹᱫᱤᱵᱟᱹᱥᱤ ᱠᱩᱲᱤ᱾ ᱛᱟᱦᱚᱞᱮ ᱚᱠᱚᱭ ᱥᱚᱸᱜᱮ ᱵᱚᱱ ᱜᱟᱛᱮᱜ ᱠᱟᱱᱟ? ᱤᱱᱴᱟᱨᱱᱮᱥᱱᱟᱞ ᱨᱮᱱ ᱠᱷᱤᱞᱟᱲᱤ ᱥᱚᱸᱜᱮ᱾ ᱟᱨ ᱞᱟᱦᱟᱛᱮ ᱪᱤᱞᱤ ᱥᱚᱸᱜᱮ ᱵᱚᱱ ᱜᱟᱛᱮᱜ ᱠᱟᱱ ᱛᱟᱦᱮᱱᱟ? ᱱᱤᱭᱟᱹ ᱠᱚᱨᱮᱱ ᱯᱟᱛᱟᱨ ᱪᱟᱴᱩᱣᱟᱹ ᱧᱩ ᱵᱩᱞ ᱦᱚᱲ ᱥᱚᱸᱜᱮ ᱵᱟᱝ? ᱥᱚᱝᱜᱚᱴᱷᱚᱱ ᱦᱚᱲ ᱫᱚᱧ ᱢᱮᱛᱟ ᱠᱚ ᱠᱟᱱᱟ ᱧᱩ ᱵᱩᱞ ᱦᱚᱲ᱾ ᱠᱩᱠᱢᱩ ᱛᱮᱭ ᱪᱟᱞᱟᱣᱱᱟᱭ, ᱥᱚᱝᱜᱚᱴᱷᱚᱱ ᱨᱮᱭ ᱥᱚᱸᱜᱮ ᱠᱮᱫᱟ, ᱜᱚᱴᱷᱚᱱ ᱠᱮᱫᱟᱭ, ᱟᱨᱦᱚᱸ ᱜᱟᱯᱟ ᱢᱮᱭᱟᱝ ᱮ ᱧᱩ ᱪᱟᱵᱟ ᱠᱮᱫᱟ ᱵᱟᱝ? ᱱᱚᱣᱟ ᱪᱟᱵᱟᱜᱼᱟ ᱜᱚᱢᱠᱮ ᱠᱚ? ᱱᱚᱣᱟ ᱫᱚ ᱨᱤᱞᱟᱹᱢᱟᱞᱟ ᱚᱞ ᱛᱚᱞ ᱛᱮ ᱴᱟᱨᱦᱟᱣ ᱠᱟᱱᱟ᱾ ᱟᱨ ᱱᱚᱣᱟ ᱜᱮᱠᱚ ᱢᱮᱛᱟᱜ ᱠᱟᱱᱟ ᱫᱟᱭᱟ ᱜᱮ ᱜᱟᱲᱮᱢ ᱵᱩᱜᱤᱣᱟᱫᱟ, ᱞᱤᱞᱤ ᱵᱤᱪᱷᱤ ᱪᱟᱢᱯᱟ ᱵᱟᱫᱚᱞᱤ ᱠᱚᱧᱰᱟᱠ᱾ ᱫᱟᱭᱟ ᱜᱮ ᱵᱟᱵᱚᱱ ᱵᱟᱹᱜᱤ ᱟᱠᱟᱫᱟ᱾ ᱟᱫᱚ ᱱᱚᱣᱟ ᱜᱟᱲ ᱥᱩᱨᱡᱚ ᱥᱤᱝ ᱵᱮᱥᱨᱟ ᱟᱭᱟᱜ ᱢᱚᱪᱟᱛᱮᱭ ᱢᱮᱱᱫᱟ, ᱫᱟᱭᱟ ᱜᱮ ᱜᱟᱲ ᱫᱚ ᱵᱤᱨᱫᱟᱹᱜᱟᱲ ᱨᱮᱵᱚᱱ ᱛᱷᱟᱯᱚᱱ ᱨᱩᱣᱟᱹᱲᱟ, ᱟᱨᱦᱚᱸ ᱵᱚᱱ ᱡᱤᱣᱮᱫ ᱨᱩᱣᱟᱹᱲᱟ, ᱨᱤᱞᱟᱹᱢᱟᱞᱟ ᱥᱟᱱᱛᱟᱞ ᱥᱚᱢᱟᱡᱽ ᱵᱚᱱ ᱨᱚᱯᱷᱟ᱾ ᱟᱫᱚ ᱜᱚᱢᱠᱮ ᱠᱚ, ᱛᱮᱦᱮᱧ ᱟᱵᱚ ᱱᱚᱣᱟ ᱪᱮᱫ ᱞᱮᱠᱟ ᱵᱚᱱ ᱵᱩᱡᱽ ᱮᱫᱟ? ᱢᱟᱪᱮᱫ ᱢᱟᱪᱮᱛᱟᱹᱱᱤ ᱡᱮ ᱛᱮᱦᱮᱧ ᱯᱟᱲᱦᱟᱜ ᱠᱟᱱᱟ ᱯᱮ, ᱡᱩᱫᱤ ᱢᱤᱫ ᱫᱤᱱ ᱢᱟᱞᱟ ᱦᱚᱨᱚᱜ